ᱛᱮᱦᱮᱧ ᱫᱚ ᱨᱚᱱᱚᱲ ᱯᱩᱛᱷᱤ ᱠᱷᱚᱱ ᱵᱚᱱ ᱧᱮᱞᱟ, ᱡᱟᱦᱟᱸ ᱨᱚᱱᱚᱲ ᱯᱩᱛᱷᱤ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱱᱚᱣᱟ ᱨᱚᱱᱚᱲ ᱯᱩᱛᱷᱤ ᱨᱮᱱᱟᱜ ᱵᱟᱜᱮ ᱥᱟᱦᱴᱟ ᱨᱮᱵᱚᱱ ᱧᱮᱞᱟ ᱜᱚᱨᱚᱱ, ᱜᱚᱴᱟᱝ ᱟᱨ ᱡᱟᱱᱟᱝ᱾ ᱧᱩᱱᱩᱢ ᱯᱟᱹᱨᱤᱥ ᱨᱤᱱ ᱟᱹᱲᱟᱹ ᱠᱚ ᱢᱩᱫᱽᱨᱮ ᱡᱤᱣᱤᱭᱟᱱ ᱠᱚ, ᱵᱟᱝ ᱡᱤᱣᱤᱭᱟᱱ ᱠᱚᱦᱚᱸ ᱢᱮᱱᱟᱜ ᱠᱚᱣᱟ᱾ ᱱᱩᱠᱩᱣᱟᱜ ᱜᱚᱨᱚᱱ, ᱜᱚᱴᱟᱝ, ᱡᱟᱱᱟᱝ ᱠᱚ ᱢᱮᱱᱟᱜᱼᱟ᱾ ᱱᱤᱛᱚᱜ ᱵᱚᱱ ᱧᱮᱞᱟ ᱜᱚᱨᱚᱱ᱾ ᱧᱩᱱᱩᱢ ᱯᱟᱹᱨᱤᱥ ᱨᱤᱱ ᱡᱤᱣᱤᱭᱟᱱ, ᱵᱤᱱ ᱡᱤᱣᱤᱭᱟᱱ ᱠᱚ ᱚᱠᱚᱭ ᱟᱨ ᱚᱠᱟ ᱠᱚ ᱛᱤᱱᱟᱹᱝ ᱜᱚᱨ ᱜᱚᱨᱚᱡᱽ ᱨᱮᱭᱟᱜ ᱠᱟᱱᱟ, ᱚᱱᱟ ᱫᱚ ᱜᱚᱨᱚᱱ ᱵᱚ ᱢᱮᱛᱟᱜ ᱠᱟᱱᱟ᱾ ᱚᱱᱟ ᱨᱮᱭᱟᱜ ᱦᱟᱹᱴᱤᱧ ᱢᱮᱱᱟᱜᱼᱟ᱾ ᱡᱟᱱᱟᱢ ᱠᱷᱚᱱ ᱟᱯᱚᱱ ᱛᱮᱫ ᱜᱮ ᱢᱮᱱᱮᱱ ᱤᱧ ᱨᱚᱲ ᱨᱮᱜᱮ ᱵᱟᱹᱲᱛᱤ ᱜᱚᱨᱚᱡᱽ ᱢᱮᱱᱟᱜᱼᱟ᱾ ᱤᱱᱟᱹ ᱠᱟᱛᱮ ᱚᱠᱟ ᱜᱮ ᱟᱯᱚᱱ ᱥᱟᱢᱟᱝ ᱨᱮ ᱢᱮᱱᱟᱜᱼᱟ, ᱚᱱᱟ ᱪᱮᱛᱟᱱ ᱦᱚᱸ ᱜᱚᱨᱚᱡᱽ ᱫᱚ ᱛᱟᱦᱮᱱ ᱜᱮᱭᱟ᱾ ᱤᱱᱟᱹ ᱠᱟᱛᱮ ᱟᱨᱦᱚᱸ ᱥᱟᱺᱜᱤᱧ ᱨᱮ ᱢᱮᱱᱟᱜ, ᱧᱮᱞᱚᱜ ᱠᱟᱱ, ᱵᱟᱝ ᱧᱮᱞᱚᱜ ᱠᱟᱱᱟ ᱠᱚᱨᱮ ᱤᱱᱠᱟᱹ ᱜᱚᱨᱚᱡᱽ ᱫᱚ ᱛᱟᱦᱮᱱ ᱜᱮᱭᱟ᱾ ᱤᱱᱟᱹ ᱞᱮᱠᱟᱛᱮ ᱜᱚᱨᱚᱱ ᱫᱚ ᱯᱮ ᱛᱷᱚᱠ ᱨᱮ ᱦᱟᱹᱴᱤᱧ ᱟᱠᱟᱱᱟ᱾ ᱚᱱᱟ ᱠᱚᱫᱚ ᱢᱟᱲᱟᱝ ᱜᱚᱨᱚᱱ, ᱥᱟᱢᱟᱝ ᱜᱚᱨᱚᱱ, ᱥᱟᱺᱜᱤᱧ ᱜᱚᱨᱚᱱ᱾ ᱱᱤᱛᱚᱜ ᱫᱚᱵᱚᱱ ᱧᱮᱞᱟ ᱢᱟᱲᱟᱝ ᱜᱚᱨᱚᱱ ᱨᱮ ᱪᱮᱫ ᱪᱮᱫ ᱛᱟᱦᱮᱱ ᱠᱟᱱᱟ᱾ ᱤᱧ, ᱟᱹᱞᱤᱧ, ᱟᱞᱟᱝ, ᱟᱵᱚ, ᱟᱞᱮ᱾ ᱥᱟᱢᱟᱝ ᱜᱚᱨᱚᱱ ᱨᱮ ᱟᱢ, ᱟᱹᱵᱤᱱ, ᱟᱯᱮ᱾ ᱥᱟᱺᱜᱤᱧ ᱜᱚᱨᱚᱱ ᱨᱮ ᱟᱡ, ᱟᱹᱠᱤᱱ, ᱟᱠᱚ, ᱩᱱᱤ, ᱩᱱᱠᱤᱱ, ᱩᱱᱠᱩ, ᱚᱱᱟ, ᱚᱱᱟᱠᱤᱱ, ᱚᱱᱟ ᱠᱚ, ᱫᱟᱨᱮ, ᱫᱟᱨᱮ ᱠᱤᱱ, ᱫᱟᱨᱮ ᱠᱚ, ᱦᱚᱲ, ᱦᱚᱲ ᱠᱤᱱ, ᱦᱚᱲ ᱠᱚ᱾ ᱤᱱᱟᱹ ᱛᱟᱭᱚᱢ ᱵᱚᱱ ᱧᱮᱞᱟ ᱜᱚᱴᱟᱱ᱾ ᱧᱩᱱᱩᱢ ᱯᱟᱹᱨᱤᱥ ᱨᱤᱱ ᱡᱤᱣᱤᱭᱟᱱ ᱵᱤᱱ ᱡᱤᱣᱤᱭᱟᱱᱟᱜ ᱠᱚ ᱚᱠᱟᱨᱮ ᱛᱤᱱᱟᱹᱜ ᱜᱚᱴᱟᱝ ᱢᱮᱱᱟᱜᱼᱟ, ᱚᱱᱟ ᱜᱚᱴᱟᱝ ᱛᱮᱫ ᱫᱚ ᱜᱚᱴᱟᱱ ᱵᱚ ᱢᱮᱛᱟᱜᱼᱟ᱾ ᱚᱱᱟ ᱫᱚ ᱯᱮ ᱛᱷᱚᱠ ᱨᱮ ᱦᱟᱹᱴᱤᱧ ᱟᱠᱟᱱᱟ᱾ ᱚᱱᱟ ᱠᱚᱫᱚ ᱢᱤᱫ ᱜᱚᱴᱟᱱ, ᱵᱟᱨ ᱜᱚᱴᱟᱱ, ᱥᱟᱸᱜᱮ ᱜᱚᱴᱟᱱ᱾ ᱢᱤᱫᱴᱟᱝ ᱜᱮ ᱵᱩᱡᱷᱟᱹᱣ ᱨᱮᱭᱟᱜ, ᱡᱮᱞᱮᱠᱟ ᱦᱚᱲ, ᱦᱟᱯᱟ, ᱫᱷᱤᱨᱤ, ᱫᱟᱨᱮ, ᱱᱚᱣᱟ ᱫᱚ ᱢᱤᱫ ᱜᱚᱴᱟᱱ᱾ ᱵᱟᱨ ᱜᱚᱴᱟᱱ, ᱵᱟᱨᱭᱟ ᱵᱩᱡᱷᱟᱹᱣ ᱨᱮᱭᱟᱜ, ᱡᱮᱞᱮᱠᱟ ᱦᱚᱲ ᱠᱤᱱ, ᱦᱟᱯᱟ ᱠᱤᱱ, ᱫᱷᱤᱨᱤ ᱠᱤᱱ, ᱫᱟᱨᱮ ᱠᱤᱱ, ᱱᱚᱣᱟ ᱨᱮᱭᱟᱜ ᱩᱱᱩᱫᱩᱜ ᱡᱮᱱᱮᱛ ᱫᱚ ᱠᱤᱱ᱾ ᱥᱟᱸᱜᱮ ᱜᱚᱴᱟᱱ, ᱵᱟᱨᱭᱟ ᱠᱷᱚᱱ ᱰᱷᱮᱨ ᱨᱮᱭᱟᱜ ᱜᱚᱴᱟᱱ ᱫᱚ ᱥᱟᱸᱜᱮ ᱜᱚᱴᱟᱱ, ᱡᱮᱞᱮᱠᱟ ᱦᱚᱲ ᱠᱚ, ᱦᱟᱯᱟ ᱠᱚ, ᱫᱷᱤᱨᱤ ᱠᱚ, ᱫᱟᱨᱮ ᱠᱚ, ᱱᱚᱣᱟ ᱨᱮᱭᱟᱜ ᱩᱱᱩᱫᱩᱜ ᱡᱮᱱᱮᱛ ᱫᱚ ᱠᱚ᱾ ᱡᱟᱱᱟᱝ, ᱡᱤᱣᱤᱭᱟᱱ ᱵᱤᱱ ᱡᱤᱣᱤᱭᱟᱱ ᱠᱚ ᱚᱠᱚᱭ ᱠᱚᱫᱚ ᱠᱚᱲᱟ ᱡᱟᱝ ᱨᱤᱱ, ᱚᱠᱚᱭ ᱠᱚᱫᱚ ᱠᱩᱲᱤ ᱡᱟᱝ ᱨᱤᱱ, ᱟᱨ ᱚᱠᱚᱭ ᱠᱚᱫᱚ ᱚᱠᱟ ᱡᱟᱝ ᱨᱤᱱ ᱦᱚᱸᱠᱚ ᱵᱟᱝ ᱠᱟᱱᱟ, ᱚᱱᱟ ᱡᱟᱝ ᱩᱨᱩᱢ ᱠᱟᱛᱷᱟ ᱜᱮ ᱡᱟᱱᱟᱝ ᱵᱚ ᱢᱮᱛᱟᱜ ᱠᱟᱱᱟ᱾ ᱡᱟᱱᱟᱝ ᱫᱚ ᱯᱮ ᱛᱷᱚᱠ ᱨᱮ ᱦᱟᱹᱴᱤᱧ ᱟᱠᱟᱱᱟ, ᱠᱚᱲᱟ ᱡᱟᱱᱟᱝ, ᱠᱩᱲᱤ ᱡᱟᱱᱟᱝ, ᱦᱟᱴ ᱡᱟᱱᱟᱝ᱾ ᱠᱚᱲᱟ ᱡᱟᱱᱟᱝ ᱨᱤᱱ ᱫᱚ ᱥᱟᱺᱰᱤ, ᱟᱹᱰᱭᱟᱹ, ᱵᱚᱫᱟ, ᱵᱟᱵᱟ, ᱫᱟᱢᱠᱚᱢ᱾ ᱠᱩᱲᱤ ᱡᱟᱱᱟᱝ ᱨᱤᱱ ᱫᱚ ᱠᱟᱞᱚᱴ, ᱮᱸᱜᱟ, ᱮᱨᱟ, ᱯᱟᱹᱴᱷᱤ, ᱟᱭᱳ, ᱯᱮᱴᱷᱟᱬ᱾ ᱦᱟᱴ ᱡᱟᱱᱟᱝ ᱨᱤᱱ ᱫᱚ ᱫᱷᱤᱨᱤ, ᱫᱟᱜ, ᱚᱲᱟᱜ, ᱦᱟᱯᱟ, ᱵᱤᱱ ᱡᱤᱣᱤᱭᱟᱱᱟᱜ ᱠᱚ᱾ ᱱᱤᱛᱚᱜ ᱵᱚᱱ ᱧᱮᱞᱟ ᱡᱟᱹᱛ ᱡᱟᱱᱟᱝ᱾ ᱱᱚᱣᱟ ᱵᱷᱮᱜᱮᱫ ᱢᱤᱢᱤᱫ ᱨᱚᱲ ᱢᱮᱱᱟᱜᱼᱟ, ᱚᱱᱟ ᱨᱮᱫᱚ ᱠᱩᱲᱤ ᱡᱟᱱᱟᱝ, ᱠᱚᱲᱟ ᱡᱟᱱᱟᱝ ᱨᱤᱱ ᱦᱚᱸᱠᱚ ᱛᱟᱦᱮᱱᱟ᱾ ᱚᱱᱟ ᱠᱚᱫᱚ ᱦᱚᱲ, ᱰᱟᱹᱨᱤ, ᱢᱮᱨᱚᱢ, ᱥᱤᱢ, ᱥᱩᱠᱨᱤ, ᱦᱟᱹᱠᱩ ᱮᱢᱟᱱ᱾ ᱱᱚᱣᱟ ᱠᱚᱫᱚ ᱡᱟᱹᱛ ᱨᱮᱱᱟᱜ ᱧᱩᱛᱩᱢ ᱠᱟᱱᱟ, ᱚᱱᱟᱛᱮ ᱚᱱᱟ ᱠᱚᱫᱚ ᱡᱟᱹᱛ ᱡᱟᱱᱟᱝ ᱨᱮᱠᱚ ᱞᱮᱠᱷᱟᱜᱼᱟ᱾ ᱱᱤᱛᱚᱜ ᱫᱚ ᱨᱚᱱᱚᱲ ᱯᱩᱛᱷᱤ ᱨᱮᱱᱟᱜ 23 ᱥᱟᱦᱴᱟ ᱵᱚᱱ ᱧᱮᱞᱟ᱾ ᱱᱚᱣᱟ ᱨᱮ ᱚᱞ ᱟᱠᱟᱱᱟ ᱯᱟᱹᱨᱤᱥ ᱟᱹᱨᱩ ᱠᱟᱛᱷᱟ᱾ ᱟᱹᱲᱟᱹ ᱠᱚᱫᱚ ᱟᱠᱚ ᱟᱠᱚᱣᱟᱜ ᱯᱟᱹᱨᱤᱥ ᱨᱮ ᱢᱮᱱᱟᱜ ᱠᱚᱣᱟ, ᱢᱮᱱᱠᱷᱟᱱ ᱚᱱᱟ ᱠᱚᱫᱚ ᱡᱮᱱᱮᱫ ᱡᱩᱴᱤᱡ ᱠᱚ ᱟᱛᱮ ᱵᱟᱝᱠᱷᱟᱱ ᱤᱱᱠᱟᱹ ᱛᱮᱦᱚᱸ ᱮᱴᱟᱜ ᱯᱟᱹᱨᱤᱥ ᱟᱹᱲᱟᱹ ᱞᱮᱠᱟ ᱠᱚ ᱠᱟᱹᱢᱤᱭᱟ᱾ ᱰᱷᱮᱨ ᱠᱟᱭ ᱛᱮᱫᱚ ᱧᱩᱱᱩᱢ ᱜᱩᱱᱩᱱ, ᱠᱟᱱᱣᱟ ᱟᱨ ᱛᱚᱱᱚᱲ ᱯᱟᱹᱨᱤᱥ ᱨᱤᱱ ᱟᱹᱲᱟᱹ ᱠᱚᱨᱮ ᱚᱱᱠᱟ ᱫᱚ ᱧᱮᱞᱚᱜᱼᱟ᱾ ᱧᱩᱱᱩᱢ ᱠᱷᱚᱱ ᱠᱟᱱᱣᱟ᱾ ᱟᱵᱚ ᱵᱚ ᱢᱮᱱᱟ, ᱚᱸᱰᱮ ᱢᱤᱫᱴᱟᱝ ᱩᱞ ᱫᱟᱨᱮ ᱟᱠᱟᱱᱟ᱾ ᱱᱚᱣᱟ ᱨᱮ ᱫᱟᱨᱮ ᱧᱩᱱᱩᱢ ᱯᱟᱹᱨᱤᱥ ᱨᱮᱭᱟᱜ ᱠᱟᱱ ᱨᱮᱦᱚᱸ ᱠᱟᱱᱣᱟ ᱯᱟᱹᱨᱤᱥ ᱞᱮᱠᱟᱭ ᱠᱟᱹᱢᱤ ᱠᱟᱱᱟ᱾ ᱠᱟᱱᱣᱟ ᱠᱷᱚᱱ ᱧᱩᱱᱩᱢ᱾ ᱟᱨᱦᱚᱸ ᱵᱚ ᱢᱮᱱᱟ, ᱮᱱᱮᱡ ᱧᱮᱞᱮ ᱥᱮᱱᱚᱜ ᱠᱟᱱᱟ᱾ ᱱᱚᱰᱮ ᱮᱱᱮᱡ ᱫᱚ ᱠᱟᱱᱣᱟ ᱯᱟᱹᱨᱤᱥ ᱨᱮᱭᱟᱜ ᱠᱟᱱ ᱨᱮᱦᱚᱸ ᱧᱩᱱᱩᱢ ᱯᱟᱹᱨᱤᱥ ᱞᱮᱠᱟᱭ ᱛᱤᱸᱜᱩ ᱟᱠᱟᱱᱟ᱾ ᱜᱩᱱᱩᱱ ᱠᱷᱚᱱ ᱠᱟᱱᱣᱟ᱾ ᱟᱨᱦᱚᱸ ᱵᱚ ᱢᱮᱱᱟ, ᱫᱟᱨᱮ ᱨᱚᱦᱚᱲᱚᱜ ᱠᱟᱱᱟ᱾ ᱱᱚᱣᱟ ᱨᱚᱲ ᱨᱮᱫᱚ ᱨᱚᱦᱚᱲ ᱫᱚ ᱜᱩᱱᱩᱱ ᱯᱟᱹᱨᱤᱥ ᱨᱮᱭᱟᱜ ᱠᱟᱱ ᱨᱮᱦᱚᱸ ᱠᱟᱱᱣᱟ ᱯᱟᱹᱨᱤᱥ ᱞᱮᱠᱟᱭ ᱠᱟᱹᱢᱤ ᱠᱟᱱᱟ᱾ ᱠᱟᱱᱣᱟ ᱠᱷᱚᱱ ᱜᱩᱱᱩᱱ᱾ ᱟᱨᱦᱚᱸ ᱵᱚ ᱢᱮᱱᱟ, ᱥᱮᱱ ᱦᱚᱲ ᱫᱚᱠᱚ ᱥᱮᱱ ᱮᱱᱟ, ᱛᱟᱦᱮᱱ ᱦᱚᱲ ᱫᱚᱠᱚ ᱛᱟᱦᱮᱱ ᱠᱟᱱᱟ᱾ ᱱᱚᱰᱮ ᱥᱮᱱ ᱫᱚ ᱠᱟᱱᱣᱟ ᱯᱟᱹᱨᱤᱥ ᱨᱮᱭᱟᱜ ᱠᱟᱱ ᱨᱮᱦᱚᱸ ᱦᱚᱲ ᱨᱮᱭᱟᱜ ᱜᱩᱱᱮ ᱞᱟᱹᱭᱮᱫ ᱛᱮ ᱜᱩᱱᱩᱱ ᱯᱟᱹᱨᱤᱥ ᱞᱮᱠᱟᱭ ᱠᱟᱹᱢᱤ ᱠᱟᱱᱟ᱾ ᱧᱩᱱᱩᱢ ᱠᱷᱚᱱ ᱜᱩᱱᱩᱱ᱾ ᱟᱨᱦᱚᱸ ᱵᱚ ᱢᱮᱱᱟ, ᱦᱟᱥᱟ ᱦᱚᱲᱢᱚ ᱦᱚᱭ ᱡᱤᱵᱚᱱ ᱵᱟᱭ ᱛᱟᱦᱮᱱᱟ᱾ ᱱᱚᱰᱮ ᱦᱟᱥᱟ ᱟᱨ ᱦᱚᱭ ᱫᱚ ᱧᱩᱱᱩᱢ ᱯᱟᱹᱨᱤᱥ ᱠᱟᱱ ᱨᱮᱦᱚᱸ ᱦᱚᱲᱢᱚ ᱟᱨ ᱡᱤᱵᱚᱱ ᱨᱮᱱᱟᱜ ᱜᱩᱱ ᱛᱮᱫ ᱠᱤᱱ ᱞᱟᱹᱭᱮᱜᱼᱟ, ᱚᱱᱟᱛᱮ ᱜᱩᱱᱩᱱ ᱯᱟᱹᱨᱤᱥ ᱞᱮᱠᱟ ᱠᱤᱱ ᱛᱤᱸᱜᱩ ᱟᱠᱟᱱᱟ᱾ ᱛᱚᱱᱚᱲ ᱠᱷᱚᱱ ᱠᱟᱱᱣᱟ᱾ ᱟᱨᱦᱚᱸ ᱵᱚ ᱢᱮᱱᱟ, ᱫᱮᱞᱟ ᱞᱚᱜᱚᱱᱚᱜ ᱢᱮ᱾" ᱱᱚᱰᱮ ᱞᱚᱜᱚᱱ ᱫᱚ ᱛᱚᱱᱚᱲ ᱯᱟᱹᱨᱤᱥ ᱨᱮᱭᱟᱜ ᱠᱟᱱ ᱨᱮᱦᱚᱸ ᱠᱟᱱᱣᱟ ᱯᱟᱹᱨᱤᱥ ᱨᱮᱭᱟᱜ ᱮ ᱠᱟᱹᱢᱤ ᱠᱟᱱᱟ᱾ ᱛᱚᱱᱚᱲ ᱠᱷᱚᱱ ᱜᱩᱱᱩᱱ᱾ ᱟᱨᱦᱚᱸ ᱵᱚ ᱢᱮᱱᱟ, ᱦᱤᱸᱥᱤᱫ ᱦᱤᱸᱥᱤᱫ ᱦᱚᱭ ᱟᱹᱰᱤ ᱥᱟᱦᱟᱲᱟ᱾ ᱱᱚᱰᱮ ᱦᱤᱸᱥᱤᱫ ᱦᱤᱸᱥᱤᱫ ᱫᱚ ᱛᱚᱱᱚᱲ ᱯᱟᱹᱨᱤᱥ ᱨᱮᱭᱟᱜ ᱠᱟᱱ ᱨᱮᱦᱚᱸ ᱦᱚᱭ ᱨᱮᱭᱟᱜ ᱜᱩᱱᱮ ᱞᱟᱹᱭ ᱮᱫᱟ, ᱚᱱᱟᱛᱮ ᱜᱩᱱᱩᱱ ᱯᱟᱹᱨᱤᱥ ᱞᱮᱠᱟᱭ ᱛᱤᱸᱜᱩ ᱟᱠᱟᱱᱟ᱾ ᱟᱹᱭᱟᱹᱛ ᱨᱮ ᱟᱹᱲᱟᱹ ᱠᱚ ᱨᱮᱭᱟᱜ ᱯᱟᱹᱨᱤᱥ ᱟᱹᱯᱟᱹᱨᱩ ᱵᱚᱫᱚᱞ ᱚᱱᱮ ᱚᱱᱠᱟ ᱦᱚᱸ ᱦᱩᱭᱩᱜᱼᱟ᱾ ᱩᱱ ᱡᱚᱦᱚᱜ ᱫᱚ ᱚᱱᱟ ᱠᱚᱫᱚ ᱟᱹᱨᱩᱣᱟᱠᱟᱱ ᱯᱟᱹᱨᱤᱥ ᱨᱮᱜᱮ ᱠᱚ ᱞᱮᱠᱷᱟᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ ᱨᱚᱱᱚᱲ ᱯᱩᱛᱷᱤ ᱠᱷᱚᱱ᱾ ᱟᱨ ᱱᱤᱭᱟᱹ ᱛᱟᱭᱚᱢ ᱵᱚᱱ ᱧᱮᱞᱟ ᱱᱟᱦᱟᱜ ᱨᱚᱱᱚᱲ ᱯᱩᱛᱷᱤ ᱠᱷᱚᱱ, ᱚᱱᱟ ᱫᱚ ᱫᱚᱬᱚ ᱟᱹᱭᱟᱹᱛ ᱨᱮ ᱟᱹᱲᱟᱹ ᱠᱚᱣᱟᱜ ᱛᱚᱯᱚᱞ, ᱱᱚᱣᱟ ᱠᱚᱵᱚᱱ ᱧᱮᱞᱟ᱾ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚᱯᱮ ᱧᱮᱞ ᱠᱮᱫ ᱛᱟᱵᱚᱱᱟ, ᱟᱸᱡᱚᱢ ᱠᱮᱫ ᱛᱟᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾